ᱥᱟᱱᱟᱢ ᱠᱚ ᱡᱚᱦᱟᱨ ᱜᱮ᱾ ᱱᱚᱝᱠᱟ ᱜᱮ ᱢᱳᱵᱟᱭᱤᱞ ᱜᱷᱟᱱᱴᱟ ᱜᱷᱟᱱᱴᱟ ᱛᱮ ᱯᱟᱞᱮ ᱵᱚ ᱵᱟᱰᱟᱭ ᱟᱠᱟᱫ ᱜᱮᱭᱟ, ᱯᱚᱪᱷᱤᱢ ᱵᱟᱝᱞᱟ ᱨᱮᱱᱟᱜ ᱵᱤᱨᱵᱷᱩᱢ ᱡᱮᱞᱟ ᱨᱟᱢᱯᱩᱨᱦᱟᱴ ᱛᱷᱟᱱᱟ ᱵᱟᱨᱚᱢᱮᱥᱤᱭᱟ ᱟᱛᱩ ᱨᱮ ᱠᱤᱥᱠᱩ ᱜᱷᱟᱨᱚᱸᱡᱽ ᱨᱤᱱᱤᱡ 13 ᱵᱚᱪᱷᱚᱨᱟᱱ ᱫᱩᱞᱟᱹᱲ ᱵᱤᱴᱤ ᱥᱟᱶ ᱥᱮᱢ ᱯᱟᱦᱟᱲᱤ ᱥᱨᱤ ᱨᱟᱢᱠᱨᱤᱥᱱᱚ ᱥᱤᱠᱠᱷᱟᱯᱤᱴ ᱨᱤᱱᱤᱡ ᱢᱟᱪᱮᱫ ᱢᱚᱱᱳᱡᱽ ᱯᱟᱞ ᱵᱮᱵᱟᱹᱲᱤᱡ ᱵᱮᱵᱚᱦᱟᱨ ᱠᱟᱛᱮ, ᱱᱟᱦᱟᱪᱟᱨ ᱠᱟᱛᱮ ᱢᱩᱪᱟᱹᱫ ᱨᱮ ᱡᱤᱣᱤ ᱱᱟᱥᱟᱣ ᱟᱠᱟᱫ ᱛᱟᱭᱟᱭ᱾ ᱱᱚᱣᱟ ᱜᱷᱚᱴᱚᱱ ᱫᱚ ᱦᱨᱤᱫᱚᱭ ᱠᱚᱞᱡᱟ ᱨᱮ ᱥᱟᱦᱟᱣ ᱞᱮᱠᱟᱱᱟᱜ ᱜᱮ ᱵᱟᱝ ᱠᱟᱱᱟ᱾ ᱚᱱᱟᱛᱮ ᱩᱱᱤ ᱢᱟᱪᱮᱫ ᱢᱚᱱᱳᱡᱽ ᱯᱟᱞ ᱟᱡᱟᱜ ᱠᱟᱹᱭ ᱚᱝᱥᱟᱨ ᱡᱚᱛᱷᱟᱛ ᱥᱟᱹᱥᱛᱤ ᱧᱟᱢ ᱢᱟᱭ ᱟᱨ ᱟᱵᱚ ᱟᱹᱫᱤᱵᱟᱹᱥᱤ ᱜᱤᱫᱟᱹᱨ ᱯᱤᱫᱟᱹᱨ ᱠᱷᱚᱱ ᱟᱭᱳ ᱦᱚᱲ ᱠᱚ ᱱᱚᱣᱟ ᱥᱚᱢᱟᱡᱽ ᱨᱮ ᱱᱤᱨᱵᱷᱚᱭ ᱛᱮ ᱵᱚᱦᱚᱜ ᱛᱩᱞ ᱠᱟᱛᱮ ᱡᱤᱭᱚᱱ ᱠᱚ ᱠᱷᱟᱸᱰᱟᱣ ᱫᱟᱲᱮᱭᱟᱜ ᱛᱟᱵᱚ ᱢᱟ᱾ ᱚᱱᱟ ᱞᱟᱹᱜᱤᱫ ᱛᱮ ᱱᱚᱫᱤᱭᱟ 24 ᱯᱚᱨᱜᱚᱱᱟ ᱢᱟᱹᱡᱷᱤ ᱢᱟᱰᱣᱟ ᱥᱟᱶᱛᱮ ᱥᱤᱫᱩ ᱠᱟᱹᱱᱩ ᱵᱤᱨᱥᱟᱹ ᱵᱟᱦᱤᱱᱤᱭᱟᱜ ᱫᱩᱫᱮᱞᱟᱛᱮ ᱥᱩᱨ ᱥᱩᱯᱩᱨ ᱥᱟᱱᱟᱢ ᱥᱚᱝᱜᱚᱴᱷᱚᱱ ᱠᱚ ᱟᱛᱮ ᱟᱨ ᱥᱟᱱᱟᱢ ᱠᱷᱮᱨᱣᱟᱲ ᱵᱚᱭᱦᱟ ᱵᱩᱦᱤᱱ ᱟᱭᱳ ᱵᱟᱵᱟ ᱠᱚ ᱟᱛᱮ 14 ᱚᱠᱴᱳᱵᱚᱨ 2025 ᱦᱤᱞᱚᱜ ᱵᱤᱠᱠᱷᱳᱵᱷ ᱢᱤᱪᱷᱤᱞ ᱥᱟᱶᱛᱮ ᱠᱚᱞᱞᱟᱱᱤ ᱢᱚᱦᱩᱠᱩᱢᱟ ᱥᱟᱥᱚᱠ ᱴᱷᱮᱱ ᱜᱚᱱᱚ ᱰᱮᱯᱩᱴᱮᱥᱚᱱ ᱮᱢ ᱨᱮᱱᱟᱜ ᱠᱟᱹᱢᱤᱦᱚᱨᱟ ᱥᱟᱵ ᱟᱠᱟᱱᱟ᱾ ᱟᱨ ᱢᱤᱪᱷᱤᱞ ᱫᱚ ᱮᱛᱚᱦᱚᱵᱚᱜᱼᱟ ᱵᱤᱨ ᱥᱤᱫᱩ ᱱᱚᱜᱚᱨ ᱯᱷᱩᱴᱵᱚᱞ ᱜᱨᱟᱣᱩᱱᱰ ᱠᱷᱚᱱ ᱴᱷᱤᱠ ᱛᱤᱠᱤᱱ 12 ᱴᱟᱲᱟᱝ ᱠᱷᱚᱱ᱾ ᱫᱮᱞᱟᱝ ᱵᱚ ᱫᱚᱢᱮᱞ ᱫᱚᱢᱮᱞ ᱥᱮᱴᱮᱨ ᱠᱟᱛᱮ ᱥᱟᱱᱟᱢ ᱠᱚᱛᱮ ᱵᱚ ᱥᱟᱹᱠᱷᱤ ᱥᱚᱵᱷᱟᱭᱟ᱾ ᱡᱚᱦᱟᱨ ᱜᱮ᱾